ᱛᱤᱱᱟᱹᱜ ᱜᱟᱱ ᱥᱟᱠᱟᱢ ᱦᱮᱴᱮᱡ ᱠᱮᱫᱟ ᱠᱚ? ᱟᱹᱰᱤ ᱟᱥᱛᱟᱢ᱾ ᱢᱟ 1000 ᱥᱮ ᱪᱮᱫ? ᱟᱢ ᱫᱚ ᱛᱤᱱᱟᱹᱜ ᱮᱢ ᱦᱮᱴᱮᱡ ᱠᱮᱫᱮᱭᱟ? ᱟᱹᱰᱤ ᱟᱥᱛᱟᱢ, ᱢᱟᱱᱮ ᱢᱤᱫ ᱫᱟᱹᱛᱟᱹᱱᱤ ᱟᱨ ᱢᱤᱫᱴᱟᱝ ᱤᱭᱟᱹ, 1 ᱞᱟᱫ᱾ 1 ᱞᱟᱫ ᱫᱚ ᱪᱮᱫ? ᱯᱤᱴᱷᱟᱹ᱾ ᱢᱤᱫ ᱯᱤᱴᱷᱟᱹ ᱢᱚᱴᱮ᱾ ᱵᱟᱝ᱾ ᱯᱤᱴᱷᱟᱹ ᱦᱩᱭᱩᱜ ᱛᱤᱧᱟᱹ᱾ ᱚ, ᱥᱟᱠᱟᱢ ᱜᱮ ᱩᱠᱩᱨ ᱵᱟᱹᱱᱩᱜᱼᱟ, ᱥᱟᱠᱟᱢ ᱨᱮᱫᱚ ᱵᱮᱥ, ᱢᱟ, ᱥᱟᱠᱟᱢ, ᱥᱟᱠᱟᱢ᱾ ᱠᱟᱹᱴᱤᱡ ᱢᱟᱹᱴᱤᱡ ᱤᱧ ᱦᱮᱡ ᱠᱮᱭᱟ, ᱵᱷᱟᱜᱮ ᱞᱮᱱᱠᱷᱟᱱ ᱜᱮ ᱦᱩᱭᱩᱜᱼᱟ᱾ ᱦᱮᱸ, ᱥᱟᱠᱟᱢ ᱠᱤᱱᱛᱩ ᱵᱷᱟᱜᱮ ᱯᱩᱨ ᱠᱟᱱᱟ, ᱠᱤᱱᱛᱩ ᱚᱱᱟ ᱧᱮᱞ, ᱥᱟᱠᱟᱢ ᱦᱚᱸ ᱧᱮᱞᱚᱜ ᱠᱟᱱᱟ ᱟᱹᱰᱤ ᱪᱷᱟᱴ, ᱯᱟᱛᱲᱟ ᱠᱟᱛᱮ ᱧᱮᱞ ᱡᱚᱝ ᱠᱷᱟᱱ ᱯᱟᱛᱲᱟ ᱦᱩᱭᱩᱜᱼᱟ᱾ ᱪᱚᱞᱚ, ᱦᱩᱭᱱᱟ? ᱦᱮᱸ? ᱪᱚᱞᱚ, ᱛᱟᱦᱚᱞᱮ ᱟᱫᱚ ᱵᱟᱡᱟᱨ ᱢᱚᱱᱛᱮ᱾ ᱟᱨ ᱯᱩᱴᱠᱟᱹ ᱠᱚᱫᱚ ᱠᱚ ᱧᱟᱢᱚᱜ ᱠᱟᱱᱟ ᱥᱮ ᱵᱟᱝ? ᱯᱩᱴᱠᱟᱹ ᱠᱚ? ᱯᱩᱴᱠᱟᱹ ᱵᱟᱠᱚ ᱧᱟᱢᱚᱜ, ᱯᱩᱴᱠᱟᱹ ᱵᱟᱠᱚ ᱧᱟᱢᱚᱜ? ᱯᱩᱴᱠᱟᱹ ᱠᱚ ᱭᱟ? ᱚ, ᱯᱩᱴᱠᱟᱹ ᱠᱚ ᱵᱟᱠᱚ ᱵᱮᱞᱮᱜ ᱠᱟᱱᱟ ᱚᱸᱰᱮ᱾ ᱡᱚᱛᱚ ᱠᱚ ᱥᱮᱭᱟᱜ ᱠᱟᱱᱟ, ᱵᱟᱠᱚ ᱵᱮᱞᱮᱜ ᱠᱟᱱᱟ᱾ ᱦᱩᱭᱱᱟ? ᱜᱟᱱ ᱱᱟ? ᱢᱤᱫ ᱯᱩᱴᱠᱟᱹ ᱦᱟᱞᱟᱝ ᱦᱩᱭᱱᱟ? ᱢᱤᱫ ᱵᱮᱜᱽ? ᱡᱷᱟᱯ ᱡᱷᱟᱯ ᱛᱮᱫᱚ ᱵᱟᱢ ᱡᱷᱟᱯ ᱯᱟᱨᱚᱢ ᱞᱮᱠᱷᱟᱱ ᱚᱠᱟᱨᱮ ᱦᱟᱸᱜ? ᱧᱮᱞ ᱢᱮ, ᱵᱟᱠᱷᱟᱱ ᱛᱟᱣᱟᱜ ᱟᱠᱟᱱᱟ᱾ ᱦᱳᱭ᱾ ᱚᱱᱟ ᱪᱮᱫ ᱵᱤᱨ ᱠᱚ ᱞᱟᱹᱭᱟ? ᱚᱱᱟ ᱫᱚ ᱤᱭᱟᱹ ᱵᱤᱨ, ᱚᱱᱟ ᱪᱮᱫ ᱠᱚ ᱞᱟᱹᱭᱟ? ᱠᱮᱥᱯᱩᱨ ᱵᱤᱨ ᱥᱮ ᱪᱮᱫ? ᱪᱟᱸᱫᱽᱢᱩᱲᱟᱹ ᱵᱤᱨ᱾ ᱦᱮᱸ, ᱪᱟᱸᱫᱽᱢᱩᱲᱟᱹ ᱵᱤᱨ᱾ ᱪᱟᱸᱫᱽᱢᱩᱲᱟᱹ ᱚᱠᱟᱨᱮ ᱛᱟᱦᱮᱸᱭᱮᱱ ᱛᱟᱢᱟ? ᱚᱱᱟ ᱵᱤᱨ ᱜᱮᱠᱚ ᱞᱟᱹᱭᱟ ᱚᱱᱟ ᱫᱚ᱾ ᱦᱮᱸ? ᱚᱱᱟ ᱫᱚ ᱠᱮᱥᱯᱩᱨ ᱵᱤᱨ ᱫᱚ ᱵᱟᱠᱚ ᱞᱟᱹᱭᱟ᱾ ᱠᱮᱥᱯᱩᱨ ᱫᱚ ᱥᱟᱛᱥᱩᱞ ᱜᱮᱛᱚ ᱥᱩᱨᱟ᱾ ᱦᱟᱱᱮ ᱠᱮᱥᱯᱩᱨ ᱵᱟᱥ ᱦᱮᱡ ᱮᱱᱟ, ᱦᱟᱱᱮ ᱧᱮᱞ ᱢᱮ᱾ ᱳᱭ᱾ ᱪᱮᱫ ᱵᱤᱨ, ᱵᱤᱨ ᱤᱭᱟᱹ ᱠᱚ ᱞᱟᱹᱭ ᱠᱮᱫᱟ? ᱥᱟᱛᱥᱩᱞ ᱵᱤᱨ᱾ ᱥᱟᱛᱥᱩᱞ ᱵᱤᱨ, ᱦᱮᱸ, ᱥᱟᱛᱥᱩᱞ ᱵᱤᱨ᱾ ᱢᱟᱫ ᱞᱟᱴᱟ, ᱚᱱᱟ ᱵᱤᱨ ᱨᱮ ᱪᱮᱫ ᱵᱤᱨ ᱠᱟᱱᱟ ᱥᱮ ᱛᱚᱠᱟ ᱠᱟᱱᱟ? ᱢᱟᱫ ᱞᱟᱴᱟ ᱢᱮᱱᱟᱜᱼᱟ᱾ ᱦᱮᱸ, ᱫᱟᱨᱮ ᱨᱮᱫᱚ ᱢᱟᱫ ᱞᱟᱴᱟ ᱵᱟᱝ ᱛᱟᱦᱮᱱᱟ? ᱦᱮᱸ᱾ ᱟᱨ ᱱᱚᱣᱟ ᱫᱚᱠᱚ ᱞᱟᱹᱭᱫᱟ ᱠᱮᱥᱯᱩᱨ ᱵᱤᱨ, ᱤᱭᱟᱹ, ᱵᱚᱞᱮ ᱵᱞᱚᱠ ᱠᱮᱥᱯᱩᱨ, ᱛᱷᱟᱱᱟ ᱥᱟᱛᱥᱳᱞ᱾ ᱵᱩᱡᱽ ᱫᱟᱢ? ᱚᱱᱟ ᱦᱩᱭᱩᱜ ᱠᱟᱱᱟ ᱟᱨᱠᱤ᱾ ᱯᱚᱥᱪᱤᱢ ᱵᱚᱝᱜᱚ ᱥᱚᱨᱠᱟᱨ ᱜᱚᱵᱷᱢᱮᱱᱴ ᱛᱮ᱾ ᱥᱩᱫᱷᱩ ᱱᱚᱣᱟ ᱫᱚ ᱚᱠᱟ ᱞᱮᱠᱟᱱ ᱫᱟᱨᱮ? ᱥᱤᱡᱤᱱ, ᱱᱚᱣᱟ ᱠᱷᱤᱡᱩᱨ ᱥᱤᱡᱤᱱ ᱡᱩᱫᱤ ᱠᱷᱤᱡᱩᱨ ᱵᱟᱢ ᱵᱤᱞᱤ, ᱛᱟᱦᱚᱞᱮ ᱱᱚᱣᱟ ᱪᱮᱫ ᱠᱷᱤᱡᱩᱨ ᱱᱚᱣᱟ ᱫᱚ? ᱡᱚ ᱜᱮ ᱵᱟᱝ ᱡᱚ ᱠᱟᱱᱟ᱾ ᱚᱱᱟᱛᱮ ᱡᱚ ᱞᱮᱱᱟ ᱭᱟ᱾ ᱵᱷᱩᱣᱟᱹ ᱠᱷᱤᱡᱩᱨ ᱭᱟ, ᱵᱷᱩᱣᱟᱹ ᱠᱷᱤᱡᱩᱨ᱾ ᱫᱟᱨᱮ ᱫᱚ ᱟᱨ ᱡᱟᱦᱟᱸ ᱡᱩᱫᱤᱢ ᱞᱟᱹᱭ ᱵᱟᱢ ᱯᱟᱹᱴᱤ᱾ ᱱᱚᱣᱟ ᱫᱚ ᱵᱷᱤᱛᱤᱨ ᱨᱮ ᱡᱟᱹᱱᱤᱡ ᱢᱮᱱᱟᱜ ᱪᱮ ᱪᱮᱫ ᱪᱚ᱾ ᱡᱟᱦᱟᱸ ᱫᱚ ᱵᱷᱤᱛᱤᱨ ᱨᱮ ᱡᱟᱹᱱᱤᱡ ᱢᱮᱱᱟᱜ᱾ ᱚᱱᱟ ᱥᱩᱫᱷᱩ ᱥᱟᱨᱡᱚᱢ ᱵᱤᱨ ᱥᱮ ᱟᱨ ᱮᱴᱟᱜ ᱠᱚ ᱵᱤᱨ ᱱᱚᱣᱟ ᱫᱚ? ᱥᱟᱨᱡᱚᱢ, ᱢᱟᱛᱠᱚᱢ, ᱠᱚᱛᱚ ᱠᱤᱪᱷᱩ ᱵᱷᱤᱛᱤᱨ ᱨᱮ ᱢᱮᱱᱟᱜᱼᱟ᱾ ᱫᱟᱨᱮ ᱱᱟᱹᱲᱤ ᱨᱟᱱ ᱨᱮᱦᱮᱫ᱾ ᱚᱱᱟ ᱠᱚ ᱪᱮᱫ ᱯᱟᱛᱲᱟ ᱱᱚᱣᱟ ᱫᱚ? ᱢᱟᱱᱮ ᱪᱮᱫ ᱯᱟᱛᱲᱟ ᱱᱚᱣᱟ ᱫᱚ? ᱰᱤᱡᱮ ᱯᱟᱛᱲᱟ᱾ ᱰᱤᱡᱮ ᱯᱟᱛᱲᱟ? ᱢᱟ ᱪᱤᱠᱟᱹ ᱞᱟᱹᱜᱤᱫ ᱯᱟᱛᱲᱟ ᱠᱚ ᱪᱤᱠᱟᱹ ᱞᱟᱹᱜᱤᱫ? ᱯᱤᱴᱷᱟᱹ ᱞᱟᱹᱜᱤᱫ᱾ ᱠᱟᱱᱴᱷᱟᱲ ᱠᱷᱟᱹᱡᱟᱹᱲᱤ ᱥᱮ ᱯᱤᱴᱷᱟᱹ? ᱯᱤᱴᱷᱟᱹ᱾ ᱟᱪᱪᱷᱟ᱾ ᱢᱟᱨᱟᱝ ᱡᱩᱞᱩ ᱫᱚ ᱚᱠᱟᱴᱟᱜ ᱯᱤᱴᱷᱟᱹ ᱠᱟᱫᱟ? ᱡᱟᱦᱟᱸ ᱞᱮᱠᱟᱛᱮ ᱯᱤᱴᱷᱟᱹ ᱤᱥᱤᱱ ᱞᱮᱠᱟ ᱠᱟᱡᱽ ᱫᱚ, ᱦᱮᱸ ᱥᱮ? ᱱᱚᱣᱟ ᱡᱟᱦᱟᱸ ᱞᱮᱠᱟᱛᱮ ᱯᱤᱴᱷᱟᱹ ᱤᱥᱤᱱ ᱞᱮᱠᱟ ᱜᱮᱛᱚ ᱦᱩᱭᱱᱟ, ᱯᱟᱛᱲᱟ ᱫᱚ ᱩᱞᱴᱟᱹ ᱯᱟᱞᱴᱟ ᱦᱩᱭᱮᱱ ᱜᱮᱭᱟ᱾ ᱦᱮᱸ ᱵᱟᱝ, ᱟᱯᱟᱱ ᱪᱤᱱᱦᱟᱹ ᱦᱮᱸ ᱵᱟᱝ? ᱦᱮᱸ ᱵᱟᱝ? ᱦᱮᱸ? ᱦᱮᱸ? ᱵᱟᱢ ᱨᱚᱲᱟ ᱛᱚ, ᱟᱢ ᱫᱚ ᱡᱟᱦᱟᱸ ᱞᱮᱠᱟᱛᱮ ᱯᱤᱴᱷᱟᱹ ᱤᱥᱤᱱ ᱞᱮᱠᱟ ᱠᱟᱡᱽ ᱦᱩᱭᱱᱟ᱾ ᱪᱮᱫ ᱫᱟᱠᱟ, ᱥᱚᱲᱮ ᱥᱮ ᱪᱮᱫ ᱫᱟᱠᱟ? ᱚ, ᱤᱥᱤᱱ ᱛᱟᱢᱟ ᱥᱮ ᱵᱟᱝ? ᱦᱮᱸ? ᱤᱥᱤᱱ ᱛᱟᱢᱟ ᱥᱮ ᱵᱟᱝ? ᱵᱟᱝ᱾ ᱵᱟᱝ? ᱵᱟᱝ᱾ ᱟᱪᱪᱷᱟ, ᱟᱫᱚ ᱟᱫᱟ ᱞᱟᱦᱟᱛᱮ ᱪᱟᱰᱚ ᱞᱮᱠᱷᱟᱱ ᱫᱚ ᱥᱩᱱᱩᱢᱮ ᱤᱭᱟᱹ᱾ ᱱᱤᱛᱚᱜ ᱫᱚ ᱵᱟᱝ ᱫᱚᱨᱠᱟᱨ ᱠᱟᱱᱟ᱾ ᱟᱜᱮ ᱢᱚᱥᱞᱟᱢ ᱛᱮᱭᱟᱨ ᱠᱮᱭᱟ, ᱟᱜᱮ ᱢᱚᱥᱞᱟᱢ ᱠᱚᱥᱟᱣ ᱠᱮᱭᱟ ᱞᱟᱦᱟ᱾ ᱚᱱᱟ ᱜᱮᱛᱚ ᱞᱤᱧ ᱞᱟᱹᱭᱮᱫ ᱛᱟᱦᱮᱸᱫ᱾ ᱜᱩᱞᱟᱹ ᱠᱮᱫᱟ ᱢᱤᱫᱴᱟᱝ ᱤᱭᱟᱹ ᱛᱮ ᱫᱷᱩᱨᱟᱹ ᱫᱤᱧ ᱤᱭᱟᱹ ᱠᱷᱟᱸᱡᱚ ᱜᱟᱱ᱾ ᱟᱜᱮ ᱢᱚᱥᱞᱟ ᱛᱮᱭᱟᱨ ᱠᱟᱛᱮ ᱯᱩᱨᱟᱹ ᱛᱟᱨᱯᱚᱨᱮ ᱡᱤᱞᱮᱢ ᱠᱚᱥᱟᱣ ᱠᱮᱭᱟ᱾ ᱡᱷᱩᱨᱟᱹ ᱫᱚ ᱢᱮᱥᱟ ᱜᱟᱱᱚᱜᱼᱟ ᱱᱚᱣᱟ ᱫᱚ᱾ ᱦᱮᱸ, ᱤᱧ ᱜᱮ ᱤᱥᱤᱱ ᱦᱚᱪᱚ ᱠᱮᱭᱟ, ᱤᱧ ᱞᱟᱹᱭ ᱠᱮᱢᱟ ᱡᱮ ᱱᱚᱣᱟ ᱟᱹᱜᱩᱭ ᱢᱮ, ᱱᱚᱣᱟ ᱟᱹᱜᱩᱭ ᱢᱮ, ᱜᱟᱱ ᱠᱮᱭᱟᱹᱧ ᱤᱧ ᱜᱮ᱾ ᱞᱟᱦᱟ ᱛᱮᱫᱚ ᱵᱟᱢ ᱧᱮᱞ ᱠᱟᱫᱤᱧᱟ, ᱱᱮᱛᱟᱨ ᱫᱚ᱾ ᱚᱱᱠᱟ ᱜᱮ ᱞᱮᱴᱚ ᱠᱚ ᱥᱮᱬᱟ ᱟᱹᱫᱤᱧ ᱫᱚ᱾ ᱨᱚᱠᱚᱡ ᱞᱮᱴᱚ ᱚᱱᱠᱟ ᱠᱚ ᱥᱮᱬᱟ ᱟᱹᱫᱤᱧ ᱛᱟᱦᱮᱸᱫ, ᱨᱚᱠᱚᱡ ᱞᱮᱴᱚ ᱥᱮᱬᱟ᱾ ᱟᱹᱰᱤ ᱵᱮᱥ ᱨᱮᱱᱟᱜ ᱠᱟᱛᱷᱟ᱾ ᱡᱚᱢ ᱠᱟᱱ ᱛᱤᱧᱟᱹ ᱥᱮ ᱵᱟᱝ, ᱵᱟᱭ ᱡᱩᱞᱩᱜ ᱠᱟᱱ ᱛᱤᱧᱟᱹ᱾ ᱦᱚᱞᱚᱝ, ᱦᱚᱞᱚᱝ, ᱦᱚᱞᱚᱝ ᱢᱮᱥᱟ, ᱦᱚᱞᱚᱝ᱾ ᱜᱷᱟᱱᱴᱟ ᱜᱷᱟᱱᱴᱟ ᱛᱮ᱾ ᱜᱷᱟᱱᱴᱟ ᱜᱷᱟᱱᱴᱟ ᱛᱮ ᱵᱟᱠᱷᱟᱱ ᱥᱮ ᱵᱟᱠᱷᱟᱱ ᱡᱟᱞᱟ ᱠᱚᱜ ᱛᱟᱢᱟ᱾ ᱪᱮᱫ ᱞᱮᱠᱟ ᱜᱩᱞᱟᱹᱣ ᱦᱩᱭ ᱠᱚᱜ ᱛᱟᱢᱟ᱾ ᱜᱩᱞᱟᱹ ᱦᱩᱭ ᱠᱚᱜᱼᱟ, ᱮᱱᱠᱷᱟᱱ ᱵᱷᱟᱜᱮ ᱴᱷᱤᱠ ᱞᱮᱴᱚ ᱤᱭᱟᱹ ᱦᱩᱭ ᱠᱚᱜᱼᱟ ᱟᱨᱠᱤ᱾ ᱚᱱᱟ ᱥᱟᱶ ᱫᱚ ᱵᱟᱝ ᱥᱚᱝ, ᱚᱱᱟ ᱫᱚ ᱧᱮᱞ᱾ ᱟᱪᱪᱷᱟ, ᱦᱩᱭ ᱞᱮᱱᱠᱷᱟᱱ ᱜᱮ ᱦᱩᱭᱩᱜᱼᱟ᱾ ᱤᱭᱩ ᱫᱚ ᱪᱤᱠᱟᱹᱭᱟ? ᱤᱭᱟᱹ, ᱜᱩᱞᱟᱹ ᱫᱚ ᱫᱩᱲᱩᱵ ᱠᱟᱜᱼᱟ᱾ ᱦᱮᱸ ᱥᱮ? ᱛᱚ ᱤᱥᱤᱱᱚᱜᱼᱟ ᱥᱮ ᱵᱟᱝ? ᱵᱮᱨᱮᱞ ᱵᱮᱨᱮᱞ ᱛᱟᱦᱮᱱᱟ, ᱚᱱᱟ ᱯᱤᱴᱷᱟᱹ ᱫᱚ ᱥᱮᱥ ᱠᱟᱱᱟ ᱦᱟᱸᱜ᱾ ᱤᱱᱟᱹ ᱠᱷᱟᱹᱛᱤᱨ ᱛᱮᱠᱚ ᱤᱥᱤᱱ ᱦᱚᱪᱚᱭᱟ᱾ ᱟᱫᱚ ᱚᱱᱠᱟᱧ ᱞᱟᱹᱭᱟ, ᱟᱫᱚ ᱦᱚᱞᱚᱝ ᱫᱚ ᱵᱮᱥᱤᱭᱮᱱ ᱛᱟᱢᱟ᱾ ᱦᱚᱞᱚᱝ ᱵᱮᱥᱤᱭᱮᱱ ᱛᱟᱢᱟ᱾ ᱜᱚᱴᱟ ᱫᱚ ᱟᱹᱛᱩ ᱨᱮᱱ ᱠᱟᱹᱢᱤ ᱠᱟᱱ ᱫᱚ, ᱟᱫᱚ ᱜᱟᱹᱰᱤ ᱠᱤᱥᱛᱤ ᱛᱮᱠᱚ ᱠᱤᱨᱤᱧ ᱟᱠᱟᱫ ᱫᱚ᱾ ᱯᱚᱭᱥᱟ ᱛᱚ ᱞᱟᱜᱟᱜᱼᱟ᱾ ᱦᱮᱸ, ᱚᱱᱟ ᱠᱷᱟᱹᱛᱤᱨ ᱢᱤᱫ ᱫᱤᱱ ᱫᱚ ᱪᱟᱞᱟᱜᱼᱟ᱾ ᱥᱟᱥᱟᱝ ᱠᱚ ᱢᱮᱛᱟᱜᱼᱟ, ᱥᱟᱥᱟᱝ᱾ ᱦᱮᱸ, ᱤᱱᱟᱹ ᱜᱮ ᱵᱟᱵᱟ᱾ ᱟᱹᱰᱤ ᱥᱚᱡᱽ᱾ ᱦᱚᱞᱚᱝ ᱨᱮ ᱫᱟᱜ ᱡᱚᱢᱟ᱾ ᱡᱚᱢᱟ, ᱜᱷᱟᱱᱴᱟ ᱥᱤᱯᱤ ᱠᱚ᱾